ᱴᱤᱢ, ᱵᱟᱱᱟᱨ team, all the best, all the best. मैदान के अंदर गए थे। शुभकामनाएं देने के लिए खिलाड़ियों को और इस ᱡᱟᱦᱟᱸ ᱞᱮᱠᱟ ᱢᱮᱱᱮᱜᱼᱟ, ᱟᱞᱮᱭᱟᱜ ᱫᱤᱥᱚᱢ ᱪᱮᱫ ᱞᱮᱠᱟᱱᱟ, ᱚᱱᱟ ᱢᱤᱫᱴᱟᱝ ᱟᱹᱰᱤ ᱤᱱᱴᱟᱨᱮᱥᱴᱤᱝ ᱠᱟᱛᱷᱟ ᱠᱟᱱᱟ᱾ ᱱᱩᱱᱟᱹᱜ ᱩᱥᱩᱞ ᱩᱥᱩᱞ ᱦᱚᱲ ᱦᱚᱸ ᱱᱚᱣᱟ ᱫᱤᱥᱚᱢ ᱨᱮ ᱢᱮᱱᱟᱜ ᱟᱠᱟᱫ ᱠᱚᱣᱟ᱾ ᱧᱟᱯᱟᱢ ᱦᱩᱭ ᱠᱟᱱᱟ᱾ ᱟᱨ ᱵᱷᱟᱹᱭ, ᱟᱹᱰᱤ ᱠᱟᱛᱨᱟ ᱩᱥᱩᱞ ᱜᱮᱞᱤᱧ ᱧᱮᱞᱚᱜ ᱠᱟᱱᱟ, ᱟᱹᱞᱤᱧ ᱢᱟᱞᱤᱧ ᱡᱚᱴᱟᱣ ᱟᱠᱟᱱᱟ, ᱦᱮᱸ ᱥᱮ ᱪᱮᱫ ᱞᱮᱠᱟ? ᱦᱮᱸ, ᱦᱮᱸ᱾ ᱟᱨ ᱥᱤᱨᱯᱟᱹᱢ ᱧᱟᱢ ᱠᱮᱫ ᱛᱟᱞᱟᱝ, ᱚᱱᱟ ᱞᱟᱹᱭ ᱟᱠᱚ ᱛᱟᱞᱟᱝ ᱢᱮ᱾ ᱱᱚᱣᱟ ᱫᱚ ᱵᱮᱥᱴ ᱰᱤᱯᱷᱮᱱᱰᱟᱨ᱾ ᱵᱮᱥᱴ ᱰᱤᱯᱷᱮᱱᱰᱟᱨ ᱵᱟᱝ? ᱦᱳᱭ, ᱦᱳᱭ᱾ ᱵᱮᱥᱴ ᱰᱤᱯᱷᱮᱱᱰᱟᱨ ᱨᱮᱭᱟᱜ ᱴᱨᱚᱯᱷᱤ᱾ ᱵᱷᱟᱹᱭ, ᱴᱨᱚᱯᱷᱤ᱾ ᱟᱨ ᱱᱚᱜᱼᱚᱭ ᱛᱟᱞᱟᱝ ᱟᱹᱰᱤ ᱢᱟᱨᱟᱝ ᱤᱧ ᱞᱮᱠᱟᱱᱟᱜ ᱮᱠᱫᱚᱢ ᱮᱯᱷᱤᱞ ᱴᱟᱣᱟᱨ ᱞᱮᱠᱟᱱᱟᱜ ᱴᱨᱚᱯᱷᱤ ᱵᱷᱟᱹᱭ, ᱤᱧ ᱞᱮᱠᱟ ᱜᱮ ᱩᱥᱩᱞᱟ, ᱪᱟᱢᱯᱤᱭᱟᱱ ᱴᱨᱚᱯᱷᱤ᱾ ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱤᱧ ᱜᱮ ᱮᱥ ᱠᱮ ᱥᱚᱨᱮᱱ᱾ ᱟᱯᱮ ᱥᱟᱱᱟᱢ ᱠᱚ ᱥᱟᱹᱜᱩᱱ ᱫᱟᱨᱟᱢ ᱯᱮᱭᱟ ᱢᱟ ᱟᱵᱚᱣᱟᱜ ᱱᱚᱣᱟ ᱰᱤᱡᱤᱴᱟᱞ ᱜᱷᱟᱨᱚᱸᱡᱽ ᱨᱮ᱾ ᱟᱨ ᱡᱟᱦᱟᱸ ᱛᱤᱱᱟᱹᱜ ᱯᱮ ᱡᱚᱯᱲᱟᱣᱮᱱ ᱛᱟᱵᱚᱱᱟ ᱱᱚᱣᱟ ᱰᱤᱡᱤᱴᱟᱞ ᱜᱷᱟᱨᱚᱸᱡᱽ ᱥᱟᱞᱟᱜ, ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱢᱮᱢᱵᱟᱨ ᱵᱚ ᱵᱮᱱᱟᱣ ᱮᱱᱟ ᱵᱷᱟᱹᱭ, ᱟᱯᱮ ᱠᱚᱜᱮ ᱛᱟᱵᱚᱱ, ᱟᱨ ᱟᱯᱮᱭᱟᱜ ᱥᱟᱯᱳᱨᱴ ᱜᱮ, ᱟᱯᱮᱭᱟᱜ ᱫᱩᱞᱟᱹᱲ ᱜᱮ ᱱᱩᱱᱟᱹᱜ ᱯᱮ ᱮᱢᱟᱫᱤᱧᱟ, ᱡᱟᱦᱟᱸ ᱫᱚ ᱵᱷᱟᱹᱭ, ᱢᱟᱱᱮ ᱟᱱᱮᱠᱥᱯᱮᱠᱴᱮᱰ ᱛᱟᱦᱮᱸᱜᱼᱟ, ᱵᱟᱹᱧ ᱵᱷᱟᱹᱵᱤ ᱞᱮᱜᱼᱟ᱾ ᱟᱯᱮᱭᱟᱜ ᱠᱚᱢᱮᱱᱴ ᱠᱚ, ᱡᱚᱛᱚ ᱦᱚᱲᱟᱜ ᱠᱚᱢᱮᱱᱴ ᱤᱧ ᱯᱟᱲᱦᱟᱣ ᱠᱮᱜᱼᱟ, ᱟᱨ ᱯᱟᱲᱦᱟᱣ ᱠᱟᱛᱮ ᱛᱮᱞᱟ ᱦᱚᱸᱧ ᱛᱮᱞᱟ ᱠᱮᱫ ᱛᱟᱵᱚᱱᱟ᱾ ᱥᱳ ᱟᱭᱢᱟ ᱟᱭᱢᱟ ᱥᱟᱨᱦᱟᱣ ᱵᱷᱟᱹᱭ, ᱟᱹᱰᱤ ᱜᱟᱱ ᱟᱹᱰᱤ ᱪᱮᱦᱨᱟ ᱪᱮᱦᱨᱟ ᱯᱮ ᱠᱚᱢᱮᱱᱴ ᱟᱠᱟᱫ ᱛᱟᱦᱮᱸᱜᱼᱟ, ᱟᱨ ᱟᱭᱢᱟ ᱯᱚᱱᱚᱛ ᱠᱷᱚᱱ ᱯᱮ ᱠᱚᱢᱮᱱᱴ ᱟᱠᱟᱫ ᱛᱟᱦᱮᱸᱜᱼᱟ, ᱟᱨ ᱱᱮᱣᱛᱟ ᱜᱤᱨᱟᱹ ᱦᱚᱸᱯᱮ ᱮᱢ ᱟᱠᱟᱫᱤᱧᱟ ᱦᱤᱡᱩᱜ ᱨᱮᱭᱟᱜ, ᱟᱨ ᱟᱯᱮ ᱥᱟᱞᱟᱜ ᱧᱟᱯᱟᱢᱚᱜ ᱨᱮᱭᱟᱜ ᱤᱧ ᱪᱮᱥᱴᱟᱭᱟ᱾ ᱚᱱᱠᱟ ᱫᱚ ᱦᱚᱞᱟᱱᱟᱜ ᱥᱮ ᱞᱟᱦᱟ ᱵᱷᱤᱰᱤᱭᱳ ᱨᱮ ᱡᱟᱦᱟᱸ ᱞᱮᱠᱟᱧ ᱞᱟᱹᱭ ᱞᱮᱫ ᱛᱟᱦᱮᱸᱫ, ᱛᱚ ᱵᱟᱸᱥᱫᱟ ᱨᱮ ᱴᱩᱨᱱᱟᱢᱮᱱᱴ ᱦᱩᱭᱩᱜ ᱠᱟᱱᱟ, ᱚᱸᱰᱮ ᱪᱟᱞᱟᱜ ᱦᱩᱭᱩᱜᱼᱟ᱾ ᱟᱨ ᱵᱟᱸᱥᱫᱟ ᱫᱚ ᱡᱟᱦᱟᱸ ᱠᱚᱥᱟᱯᱷᱩᱞᱤᱭᱟᱹ ᱟᱹᱛᱩ, ᱡᱟᱦᱟᱸ ᱫᱚ ᱵᱷᱟᱹᱭ ᱜᱟᱞᱣᱟᱱ ᱵᱤᱨ ᱥᱚᱦᱤᱫ ᱜᱚᱱᱮᱥ ᱦᱟᱸᱥᱫᱟ ᱟᱹᱛᱩ ᱠᱟᱱᱟ, ᱚᱱᱟ ᱡᱟᱯᱟᱜ ᱨᱮᱜᱮ ᱵᱟᱸᱥᱫᱟ ᱟᱹᱛᱩ ᱢᱮᱱᱟᱜᱼᱟ, ᱚᱸᱰᱮ ᱵᱚ ᱪᱟᱞᱟᱜᱼᱟ ᱦᱟᱸᱜ᱾ ᱤᱧ ᱫᱚ ᱵᱟᱹᱧ ᱪᱟᱞᱟᱣ ᱵᱟᱲᱟ ᱠᱟᱱᱟ, ᱯᱩᱭᱞᱩ ᱵᱟᱨᱤᱧ ᱪᱟᱞᱟᱜ ᱠᱟᱱᱟ ᱚᱱᱟ᱾ ᱟᱨ ᱴᱩᱨᱱᱟᱢᱮᱱᱴ ᱦᱚᱸ ᱦᱟᱱᱟ ᱥᱮᱨᱢᱟ ᱦᱚᱸᱧ ᱟᱸᱡᱚᱢ ᱟᱠᱟᱫ ᱜᱮ ᱛᱟᱦᱮᱸᱜᱼᱟ ᱠᱤ ᱟᱹᱰᱤ ᱢᱟᱨᱟᱝ ᱴᱩᱨᱱᱟᱢᱮᱱᱴ ᱦᱩᱭᱩᱜᱼᱟ᱾ ᱛᱚ ᱵᱚᱱ ᱧᱮᱞᱟ ᱪᱮᱫ ᱞᱮᱠᱟ ᱢᱟᱦᱚᱞ ᱢᱮᱱᱟᱜᱼᱟ, ᱪᱮᱫ ᱞᱮᱠᱟ ᱵᱟᱝ, ᱟᱨ ᱪᱮᱫ ᱞᱮᱠᱟ ᱱᱟᱣᱟ ᱜᱟᱛᱮ ᱠᱚ ᱥᱟᱞᱟᱜ ᱧᱟᱯᱟᱢᱚᱜ ᱦᱩᱭᱩᱜ ᱠᱟᱱᱟ᱾ ᱥᱳ ᱴᱷᱤᱠ ᱜᱮᱭᱟ, ᱠᱚᱱᱴᱤᱱᱤᱭᱩ ᱛᱟᱦᱮᱱ ᱛᱟᱵᱚᱱ ᱯᱮ᱾ ᱪᱚᱞᱚ᱾ ᱵᱷᱟᱹᱭ, ᱱᱚᱜᱼᱚ ᱱᱚᱝᱠᱟ, ᱤᱧᱤᱡ ᱡᱟᱦᱟᱸᱭ ᱥᱟᱫᱚᱢ ᱢᱮᱱᱟᱭᱟ, ᱠᱟᱹᱴᱤᱡ ᱤᱧ ᱤᱭᱟᱹ ᱧᱚᱜ ᱠᱮᱫᱮᱭᱟ, ᱱᱟᱣᱟ ᱧᱚᱜ ᱠᱮᱫᱮᱭᱟ, ᱢᱟᱱᱮ ᱥᱴᱟᱭᱤᱞ ᱤᱧ ᱪᱮᱧᱡᱽ ᱟᱫ ᱛᱟᱭᱟ ᱵᱷᱟᱹᱭ ᱱᱚᱰᱮ᱾ ᱥᱳ ᱟᱭᱳ ᱞᱟᱹᱭᱟ ᱵᱮᱱᱟᱣ ᱟᱹᱜᱩ ᱠᱮᱫ ᱤᱧ, ᱟᱫᱚ ᱦᱳᱭ, ᱵᱮᱱᱟᱣ ᱟᱹᱜᱩ ᱦᱩᱭᱩᱜ ᱜᱮᱭᱟ᱾ ᱥᱳ ᱱᱤᱛᱚᱜ ᱫᱚ ᱪᱟᱞᱟᱜ ᱟᱹᱞᱤᱧ ᱦᱟᱸᱜ, ᱟᱨ ᱡᱟᱦᱟᱸ ᱴᱟᱨᱜᱮᱴ ᱤᱧ ᱫᱚᱦᱚ ᱞᱮᱫ ᱛᱟᱦᱮᱸᱫ, 1000 ᱥᱮ 2000 ᱞᱟᱭᱤᱠᱥ ᱨᱮᱭᱟᱜ, ᱚᱱᱟ ᱢᱟᱯᱮ ᱯᱩᱨᱟᱹᱣ ᱠᱮᱫ ᱜᱮᱭᱟ᱾ ᱥᱳ ᱟᱭᱢᱟ ᱟᱭᱢᱟ ᱥᱟᱨᱦᱟᱣ᱾ ᱟᱨ ᱚᱱᱟ ᱯᱩᱨᱟᱹᱣ ᱵᱟᱵᱚᱫ ᱛᱮ ᱦᱟᱸᱜ ᱢᱤᱫᱴᱤᱡ ᱟᱹᱰᱤ ᱪᱮᱦᱨᱟ ᱵᱷᱤᱰᱤᱭᱳ ᱢᱤᱫᱴᱮᱱ ᱤᱧ ᱵᱮᱱᱟᱣᱟ ᱦᱟᱸᱜ, ᱡᱟᱦᱟᱸ ᱫᱚ ᱱᱮᱠᱥᱴ ᱥᱟᱱᱰᱮ ᱦᱟᱸᱜ ᱤᱧ ᱥᱩᱴᱟ᱾ So thank you so much ᱵᱷᱟᱹᱭ, ᱟᱭᱢᱟ ᱟᱭᱢᱟ ᱥᱟᱨᱦᱟᱣ ᱟᱨ ᱢᱤᱫ ᱫᱷᱟᱣ ᱢᱟ᱾ ᱛᱚ ᱴᱷᱤᱠ ᱜᱮᱭᱟ, ᱚᱱᱛᱮ ᱵᱚ ᱪᱟᱞᱟᱣ ᱞᱮᱱ, ᱪᱚᱞᱚ ᱵᱚᱱ᱾ ᱜᱟᱞᱣᱟᱱ ᱵᱤᱨ ᱥᱚᱦᱤᱫ ᱜᱚᱱᱮᱥ ᱦᱟᱸᱥᱫᱟ ᱪᱚᱠ, ᱵᱟᱸᱥᱫᱟ᱾ ᱟᱨ ᱱᱤᱛᱚᱜ ᱫᱚ ᱚᱱᱟ ᱦᱚᱨ ᱛᱮᱞᱤᱧ ᱢᱚᱦᱰᱟ ᱟᱠᱟᱱ ᱛᱟᱵᱚᱱᱟ ᱦᱟᱸᱜ᱾ ᱛᱚ ᱪᱚᱞᱚ ᱵᱚᱱ᱾ ᱚᱱᱛᱮ ᱨᱮᱜᱮ ᱟᱸᱡᱚᱢᱚᱜ ᱠᱟᱱᱟ᱾ How good that penalty was, how brilliant execution that was by Rahul. He's a goalkeeper, he knew how the goalkeeper is going to react and move to one side. He just wait for the first move, then the second move was just brilliant. Execution, kind of a tradition that good penalty takers and good goalkeepers are also available in the team. Oh, brilliant, cleverly done. ᱱᱟᱯᱟᱭ save, perfect place, perfect जगह चला। और ये बेहतरीन सा फिनिश करते हुए फाइनल में पहुंच चुकी है एमबीएफसी बेलगड़िया। आशीर्वाद हमें बनाए रखें। ᱛᱚ ᱵᱷᱟᱹᱭ, ᱱᱤᱛᱚᱜ ᱫᱚ ᱦᱟᱸᱜ ᱵᱷᱟᱹᱭ ᱱᱚᱝᱠᱟ ᱥᱮᱴᱮᱨ ᱦᱩᱭ ᱠᱟᱱᱟ᱾ ᱟᱨ ᱵᱟᱝ ᱧᱮᱞ ᱵᱟᱲᱟ ᱠᱮᱫ ᱜᱮᱭᱟ ᱯᱮ ᱛᱟᱵᱚᱱ ᱡᱟᱦᱟᱸ ᱥᱚᱨᱴᱥ ᱠᱚ ᱛᱟᱦᱮᱸᱜᱼᱟ᱾ ᱵᱮᱱᱟᱜᱟᱹᱰᱤᱭᱟᱹ ᱟᱨ ᱦᱟᱴ ᱛᱚᱯᱟ ᱨᱮᱱ ᱴᱤᱢᱟᱜ ᱯᱷᱟᱭᱱᱮᱞ ᱠᱚ ᱠᱷᱮᱞ ᱞᱟᱹᱜᱤᱫᱼᱟ᱾ ᱟᱨ ᱱᱮᱣᱛᱟ ᱯᱮᱲᱟ ᱞᱮᱠᱟ ᱛᱮᱫᱚ ᱯᱟᱞᱮ ᱢᱚᱦᱟᱵᱤᱨ ᱢᱩᱨᱢᱩᱭ ᱦᱮᱡ ᱟᱠᱟᱱᱟ, ᱡᱟᱦᱟᱸ ᱫᱚ ᱡᱷᱟᱲᱠᱷᱚᱸᱰ ᱭᱩᱵᱟ ᱢᱳᱨᱪᱟ ᱨᱤᱱᱤᱡ ᱚᱫᱷᱭᱚᱠᱥ ᱠᱟᱱᱟᱭ ᱢᱚᱦᱟᱵᱤᱨ ᱢᱩᱨᱢᱩ, ᱩᱱᱤ ᱦᱮᱡ ᱟᱠᱟᱱᱟᱭ᱾ ᱟᱨ ᱯᱟᱞᱮᱫ ᱵᱟᱭ ᱧᱮᱞ ᱪᱤᱱᱦᱟᱹᱜ ᱠᱟᱱᱟ, ᱯᱟᱞᱮ ᱚᱨᱡᱩᱱ ᱫᱟᱫᱟ ᱦᱮᱡ ᱟᱠᱟᱱᱟ, ᱚᱨᱡᱩᱱ ᱦᱟᱸᱥᱫᱟ ᱫᱟᱫᱟ, ᱡᱟᱦᱟᱸᱭ ᱫᱚ ᱠᱚᱢᱮᱱᱴᱨᱤ ᱮ ᱯᱟᱞᱮᱫ ᱱᱟᱜ᱾ ᱥᱳ ᱧᱮᱞ ᱜᱮ ᱦᱟᱸᱜ ᱧᱟᱯᱟᱢ ᱛᱚᱨᱟ ᱟᱵᱚ ᱯᱟᱞᱮ ᱱᱟᱜ᱾ ᱥᱳ ᱠᱚᱱᱴᱤᱱᱤᱭᱩ ᱛᱟᱦᱮᱱ ᱛᱟᱵᱚᱱ ᱯᱮ᱾ ᱪᱚᱞᱚ᱾ चाहते हैं आप सभी इसी क्षेत्र से श्री गणेश हांसदा जी और सुमन सिंह जी हमारे बीच में हैं और इन्हीं के नाम पे हम सब 1 मिनट का मौन धारण करेंगे। मैं सभी से निवेदन करूंगा कि 1 मिनट का मौन धारण श्री गणेश हांसदा और श्री सुमन गुप्ता जी के लिए। धन्यवाद आप सभी का। जी हाँ, वीर शहीद गणेश हांसदा, जो कि शहीद होकर इस पूरे क्षेत्र का नाम रोशन कर दिया, जिनका बलिदान और जैसा कि आप समय पर धन्यवाद देना चाहूंगा सभी। चलो भाई, बाना team, all the best, all the best. मैदान के अंदर गए थे शुभकामनाएं देने के लिए खिलाड़ियों को। और इस हिसाब से अगर मैं बात करूं, थोड़ा समय की कमी हो सकती है, लेकिन उत्साह में किसी प्रकार की कोई कमी नहीं है। उत्साह अभी भी। ᱥᱳ ᱵᱷᱟᱹᱭ, ᱱᱚᱝᱠᱟ ᱯᱷᱟᱭᱱᱮᱞ ᱠᱷᱮᱞ ᱪᱟᱞᱟᱜ ᱠᱟᱱᱟ ᱟᱹᱰᱤ ᱢᱚᱡᱽ ᱜᱮ᱾ ᱟᱨ ᱡᱟᱦᱟᱸ ᱞᱮᱠᱟ ᱤᱧ ᱯᱷᱩᱴᱵᱚᱞ ᱨᱮᱭᱟᱜ ᱢᱤᱫᱴᱟᱝ ᱱᱟᱣᱟ ᱞᱩᱠ ᱟᱹᱜᱩ ᱠᱟᱛᱮ ᱤᱧ ᱦᱤᱡᱩᱜᱼᱟ, ᱚᱱᱟ ᱫᱚ ᱵᱷᱟᱹᱭ ᱡᱟᱹᱨᱤ ᱜᱤᱧ ᱫᱚᱦᱚᱭᱟ᱾ ᱛᱚ ᱴᱷᱤᱠ ᱜᱮᱭᱟ ᱵᱷᱟᱹᱭ, ᱠᱚᱱᱴᱤᱱᱤᱭᱩ ᱛᱟᱦᱮᱱ ᱛᱟᱵᱚᱱ ᱯᱮ, ᱟᱹᱰᱤ ᱢᱚᱡᱽ ᱠᱚ ᱠᱷᱮᱞ ᱠᱟᱱᱟ᱾ ᱳ ᱵᱷᱟᱹᱭ, ᱟᱨᱮ᱾ ᱢᱟ ᱵᱷᱟᱹᱭ, ᱱᱤᱛᱚᱜ ᱫᱚ ᱦᱟᱯ ᱴᱟᱭᱤᱢ ᱮᱱᱟ ᱵᱷᱟᱹᱭ᱾ ᱦᱟᱯ ᱴᱟᱭᱤᱢ ᱠᱟᱛᱮ ᱚᱠᱟ ᱥᱮᱫ ᱦᱚᱸ ᱵᱟᱠᱚ ᱜᱳᱞ ᱟᱠᱟᱫ ᱱᱤᱛᱚᱜ ᱫᱚ᱾ ᱵᱷᱟᱹᱭ, ᱥᱮᱠᱮᱱᱰ ᱦᱟᱯ ᱮᱦᱚᱵ ᱮᱱᱟ ᱱᱤᱛᱚᱜ ᱫᱚ᱾ ᱥᱮᱠᱮᱱᱰ ᱦᱟᱯ ᱨᱮᱭᱟᱜ ᱠᱷᱮᱞ ᱱᱚᱜᱼᱚ ᱱᱚᱝᱠᱟ᱾ ᱦᱟᱸᱰᱮ ᱱᱟᱰᱮ ᱟᱠᱚᱨᱮᱱ ᱵᱟᱠᱚ ᱵᱚᱞᱚᱱ ᱠᱟᱱ ᱫᱚ᱾ ᱜᱳᱞ ᱩᱛᱟᱹᱨ᱾ ᱜᱳᱞ ᱛᱮ ᱵᱟᱧᱪᱟᱣ ᱮᱱᱟ ᱵᱷᱟᱹᱭ᱾ ᱟᱹᱰᱤ ᱢᱚᱡᱽ ᱠᱚ ᱴᱨᱟᱭ ᱞᱮᱫ ᱛᱟᱦᱮᱸᱫ᱾ Shot, shot, shot. ᱟᱹᱰᱤ ᱡᱳᱨ ᱯᱷᱟᱞᱛᱩ᱾ ᱟᱨᱮ᱾ ᱟᱹᱰᱤ ᱢᱚᱡᱟᱜ ᱠᱟᱱ ᱛᱟᱠᱚᱣᱟ ᱠᱷᱮᱞ᱾ ᱪᱟᱵᱟ ᱠᱟᱱᱟᱭ᱾ ᱱᱩᱠᱩ ᱫᱚ ᱵᱷᱟᱹᱭ ᱤᱧ ᱠᱟᱹᱴᱤᱡ ᱠᱟᱹᱴᱤᱡ ᱠᱚ ᱡᱚᱴᱟᱣ, ᱟᱞᱮ ᱯᱷᱳᱴᱳ ᱞᱟᱹᱜᱤᱫ᱾ ᱱᱮ ᱵᱷᱟᱹᱭ, ᱯᱷᱳᱴᱳ ᱞᱮ, ᱯᱷᱳᱴᱳ ᱞᱮ, ᱯᱷᱳᱴᱳ ᱞᱮ᱾ ᱚᱠᱟ ᱞᱮᱠᱟ ᱞᱮ ᱧᱮᱞᱚᱜ ᱠᱟᱱᱟ ᱵᱷᱟᱹᱭ? ᱟᱨ ᱤᱧ ᱥᱩᱨ ᱨᱮ ᱵᱚᱭᱦᱟ ᱠᱚᱠᱚ ᱛᱤᱸᱜᱩ ᱟᱠᱟᱱᱟ ᱟᱨ ᱱᱚᱝᱠᱟ ᱞᱮ ᱧᱟᱯᱟᱢ ᱠᱟᱱᱟ᱾ ᱱᱤᱛᱚᱜ ᱫᱚ ᱥᱤᱨᱯᱟᱹ ᱪᱟᱯᱟᱞ ᱟᱠᱷᱲᱟ ᱮᱦᱚᱵᱚᱜ ᱠᱟᱱᱟ᱾ ᱵᱚᱭᱦᱟ, ᱱᱚᱛᱮ ᱥᱢᱟᱭᱤᱞ ᱧᱚᱜ ᱛᱟᱞᱟᱝ ᱢᱮ᱾ ᱵᱷᱟᱜᱽᱱᱟ ᱢᱩᱨᱢᱩ᱾ ᱟᱹᱰᱤ ᱥᱚᱨᱮᱥ ᱜᱳᱞᱠᱤᱯᱟᱨ᱾ मैच को जीतने में कामयाब नहीं हुए, पेनल्टी में कैंप मैच को बनाया था। छोटा पुरस्कार है। जोरदार तालियां होगा। अभी आगे बढ़ते रहेंगे, उसके बाद कुछ समय आपका लेंगे। बस, बस, बस। चैंपियन टीम को पुरस्कार देने के लिए पास करूंगा हमारे विधानसभा के विधायक माननीय समीर महारथी जी के साथ साथ मोहम्मद जी, जेएमएम के केंद्रीय सदस्य। ᱵᱷᱟᱹᱭ, ᱱᱚᱜᱼᱚ ᱱᱚᱝᱠᱟ ᱱᱚᱰᱮ ᱵᱟᱸᱥᱫᱟ ᱨᱮ ᱡᱟᱦᱟᱸ ᱞᱮᱠᱟᱧ ᱞᱟᱹᱭᱟᱫ ᱯᱮ ᱛᱟᱦᱮᱸᱫ, ᱟᱨᱡᱩᱱ ᱫᱟ ᱦᱮᱡ ᱟᱠᱟᱱᱟ ᱟᱨ ᱩᱱᱤ ᱥᱟᱞᱟᱜ ᱵᱚᱱ ᱧᱟᱯᱟᱢᱟ, ᱪᱮᱫ ᱞᱮᱠᱟ ᱟᱡᱟᱜ ᱨᱤᱭᱮᱠᱥᱚᱱ ᱟᱨ ᱱᱚᱰᱮ ᱱᱚᱛᱮᱱᱟᱜ ᱫᱤᱥᱚᱢ ᱚᱠᱟ ᱞᱮᱠᱟᱭ ᱵᱩᱡᱷᱟᱹᱣ ᱠᱮᱜᱼᱟ᱾ ᱫᱮᱞᱟ ᱵᱚᱱ ᱧᱟᱯᱟᱢ ᱞᱮᱱ ᱜᱮᱵᱚ᱾ ᱥᱳ, ᱡᱚᱦᱟᱨ ᱜᱮ ᱫᱟᱫᱟ, ᱡᱚᱦᱟᱨ ᱜᱮ᱾ ᱡᱚᱦᱟᱨ, ᱡᱚᱦᱟᱨ ᱥᱟᱱᱟᱢ ᱠᱚ᱾ ᱟᱨ ᱡᱟᱦᱟᱸ ᱞᱮᱠᱟ ᱢᱮᱱᱮᱜᱼᱟ, ᱟᱞᱮᱭᱟᱜ ᱫᱤᱥᱚᱢ ᱪᱮᱫ ᱞᱮᱠᱟᱱᱟ, ᱚᱱᱟ ᱢᱤᱫᱴᱟᱝ ᱟᱹᱰᱤ ᱤᱱᱴᱟᱨᱮᱥᱴᱤᱝ ᱠᱟᱛᱷᱟ ᱠᱟᱱᱟ᱾ ᱱᱩᱱᱟᱹᱜ ᱩᱥᱩᱞ ᱩᱥᱩᱞ ᱦᱚᱲ ᱦᱚᱸ ᱱᱚᱣᱟ ᱫᱤᱥᱚᱢ ᱨᱮ ᱢᱮᱱᱟᱜ ᱟᱠᱟᱫ ᱠᱚᱣᱟ᱾ ᱟᱨ ᱧᱮᱞᱟᱵᱚᱱ, ᱱᱚᱛᱮᱱᱟᱜ ᱫᱚ ᱡᱟᱦᱟᱸ ᱞᱮᱠᱟ ᱟᱹᱰᱤ ᱱᱟᱯᱟᱭᱤᱧ ᱵᱩᱡᱷᱟᱹᱣᱟ᱾ ᱤᱧ ᱫᱚ ᱛᱤᱥ ᱦᱚᱸ ᱱᱚᱣᱟ ᱫᱚ ᱚᱲᱟᱜ ᱠᱷᱚᱱ ᱦᱚᱸ ᱵᱷᱮᱜᱟᱨ ᱵᱟᱹᱧ ᱵᱷᱟᱹᱵᱤ ᱟᱠᱟᱫᱼᱟ, ᱪᱮᱫᱟᱜ ᱥᱮ ᱫᱩᱫᱷᱮᱥᱚᱨ ᱨᱮᱱᱟᱜ ᱠᱟᱛᱷᱟ ᱦᱩᱭᱮᱱ, ᱛᱤᱧ ᱡᱚᱠᱷᱚᱱ ᱱᱚᱣᱟ ᱵᱟᱸᱥᱫᱟ ᱨᱮᱱᱟᱜ ᱠᱟᱛᱷᱟ ᱦᱩᱭᱩᱜᱼᱟ, ᱵᱟᱸᱥᱫᱟ ᱨᱮᱦᱚᱸ ᱚᱱᱟ ᱠᱩᱥᱤ ᱨᱟᱹᱥᱠᱟᱹ ᱢᱮᱱᱟᱜ ᱟᱠᱟᱫ ᱜᱮᱭᱟ᱾ ᱫᱩᱫᱷᱮᱥᱚᱨ ᱠᱤᱪᱷᱩ ᱫᱤᱱ ᱢᱟᱲᱟᱝ ᱨᱤᱧ ᱦᱮᱡ ᱞᱮᱱᱟ, ᱢᱤᱢᱤᱫ ᱫᱷᱟᱣ ᱤᱧ ᱩᱭᱦᱟᱹᱨᱟ ᱯᱟᱞᱮ ᱤᱧ ᱫᱚ ᱚᱜᱚᱥᱴ ᱠᱷᱚᱱ ᱥᱮᱯᱴᱮᱢᱵᱚᱨ ᱫᱷᱟᱹᱵᱤᱡ ᱫᱚ ᱤᱧᱟᱹᱜ ᱚᱲᱟᱜ ᱫᱚ ᱚᱱᱟ ᱳᱰᱤᱥᱟ ᱠᱷᱚᱱ ᱫᱚ ᱡᱷᱟᱲᱠᱷᱚᱸᱰ ᱨᱮ ᱥᱤᱯᱷᱴ ᱟᱠᱟᱱᱟ ᱢᱮᱱᱛᱮ, ᱦᱮᱸ ᱥᱮ᱾ ᱚᱱᱟ ᱟᱨ ᱟᱹᱰᱤ ᱨᱟᱹᱥᱠᱟᱹ ᱵᱩᱡᱷᱟᱹᱜᱼᱟ᱾ ᱟᱹᱰᱤ ᱫᱤᱱ ᱛᱟᱭᱚᱢ ᱛᱮ ᱯᱷᱩᱴᱵᱚᱞ ᱜᱨᱟᱣᱩᱱᱰ ᱛᱤᱧ ᱨᱩᱣᱟᱹᱲ ᱟᱠᱟᱱᱟ ᱠᱚᱢᱮᱱᱴᱨᱤ ᱞᱟᱹᱜᱤᱫ ᱛᱮ᱾ ᱛᱟᱞᱟᱨᱮ ᱟᱹᱰᱤ ᱫᱤᱱ ᱵᱟᱹᱧ ᱠᱚᱨᱟᱣ ᱟᱠᱟᱫ ᱛᱟᱦᱮᱱ, ᱚᱱᱠᱟᱱ ᱛᱟᱠ ᱵᱟᱝ ᱧᱟᱢᱚᱜ ᱛᱟᱦᱮᱱ᱾ ᱚᱱᱟ ᱵᱟᱲᱟᱭ ᱜᱮᱭᱟᱵᱚᱱ ᱯᱟᱞᱮᱱ, ᱮᱴᱟᱜ ᱠᱟᱹᱢᱤ ᱨᱮ ᱠᱟᱹᱡ ᱵᱤᱡᱤ ᱵᱚᱱ ᱛᱟᱦᱮᱸ ᱠᱟᱱᱟ᱾ ᱩᱱ ᱡᱚᱠᱷᱚᱱᱟᱜ ᱫᱚ ᱪᱷᱩᱴᱤ ᱢᱩᱴᱤ ᱠᱚᱨᱮᱱᱟᱜ ᱤᱥᱩ ᱛᱟᱦᱮᱸ ᱠᱟᱱᱟ᱾ ᱱᱤᱛᱚᱜ ᱫᱚ ᱡᱟᱦᱟᱸ ᱞᱮᱠᱟ ᱦᱤᱥᱟᱹᱵ ᱛᱮ ᱚᱠᱛᱚᱧ ᱧᱟᱢᱮᱜᱼᱟ ᱟᱨ ᱥᱟᱱᱟᱢ ᱠᱚ ᱩᱭᱦᱟᱹᱨᱤᱧ ᱠᱟᱱᱟ ᱠᱚ, ᱱᱮᱣᱛᱟᱧ ᱧᱟᱢᱮᱜᱼᱟ, ᱰᱮᱯᱷᱤᱱᱮᱴᱞᱤ ᱟᱹᱰᱤ ᱨᱟᱹᱥᱠᱟᱹᱧ ᱵᱩᱡᱷᱟᱹᱣᱟ᱾ ᱯᱷᱩᱴᱵᱚᱞ ᱜᱨᱟᱣᱩᱱᱰ ᱨᱮ ᱡᱟᱦᱟᱸ ᱠᱷᱚᱱ ᱤᱧᱟᱹᱜ ᱮᱛᱚᱦᱚᱵ ᱟᱨ ᱢᱤᱫ ᱫᱷᱟᱣ ᱛᱮ ᱯᱷᱩᱴᱵᱚᱞ ᱜᱨᱟᱣᱩᱱᱰ ᱛᱮ ᱦᱤᱡᱩᱜ ᱫᱚ, ᱱᱚᱣᱟ ᱡᱟᱦᱟᱸ ᱮᱠᱥᱯᱤᱨᱤᱭᱮᱱᱥ ᱢᱮᱱᱟᱜ ᱛᱤᱧᱟᱹ, ᱱᱚᱣᱟ ᱫᱚ ᱤᱧᱟᱹᱜ ᱢᱤᱫᱴᱟᱝ ᱯᱮᱥᱚᱱ ᱠᱟᱱᱟ ᱰᱮᱯᱷᱤᱱᱮᱴᱞᱤ᱾ ᱟᱨ ᱱᱚᱣᱟ ᱫᱚ ᱡᱟᱦᱟᱸ ᱛᱤᱱ ᱡᱚᱠᱷᱚᱱ ᱱᱮᱣᱛᱟᱧ ᱧᱟᱢᱟ, ᱰᱮᱯᱷᱤᱱᱮᱴᱞᱤ ᱤᱧ ᱥᱮᱴᱮᱨᱚᱜᱼᱟᱹᱧ᱾ ᱟᱨ ᱡᱷᱟᱲᱠᱷᱚᱸᱰ ᱦᱩᱭᱮᱱ, ᱳᱰᱤᱥᱟ ᱦᱩᱭᱮᱱ, ᱯᱷᱩᱴᱵᱚᱞ ᱫᱚ ᱯᱷᱩᱴᱵᱚᱞ ᱠᱟᱱ ᱜᱮᱭᱟ, ᱜᱳᱞ ᱜᱮᱭᱟ᱾ ᱮᱠᱫᱚᱢ, ᱮᱠᱫᱚᱢ, ᱮᱠᱫᱚᱢ᱾ ᱟᱨ ᱱᱚᱜᱼᱚ ᱱᱚᱝᱠᱟ, ᱟᱨ ᱢᱤᱫᱴᱟᱝ ᱡᱟᱦᱟᱸ ᱞᱮᱠᱟ ᱥᱟᱨᱯᱨᱟᱭᱤᱡᱽ ᱜᱤᱯᱷᱴ ᱦᱟᱸᱜ ᱛᱟᱦᱮᱱᱟ, ᱚᱱᱟ ᱫᱚ ᱦᱟᱸᱜ ᱱᱤᱛᱚᱜ ᱫᱚ ᱵᱟᱹᱧ ᱞᱟᱹᱭᱟᱢ ᱠᱟᱱᱟ᱾ ᱡᱚᱠᱷᱚᱱ ᱟᱨ ᱫᱚᱦᱲᱟ ᱞᱤᱧ ᱧᱟᱯᱟᱢᱟ ᱦᱟᱸᱜ, ᱚᱱᱟ ᱫᱚ ᱵᱷᱟᱹᱭ ᱟᱹᱰᱤ ᱡᱚᱵᱚᱨᱡᱚᱥᱛ ᱣᱟᱞᱟ, ᱡᱟᱦᱟᱸ ᱞᱮᱠᱟ DML ᱵᱚᱭᱦᱟ ᱯᱮ ᱧᱮᱞ ᱞᱟᱜᱼᱟ, ᱚᱱᱠᱟ ᱜᱮ ᱦᱟᱸᱜ ᱯᱟᱞᱮᱱ ᱟᱨᱡᱩᱱ ᱫᱟᱫᱟ ᱡᱟᱦᱟᱸ ᱦᱚᱸ ᱛᱟᱦᱮᱱᱟ ᱦᱟᱸᱜ᱾ ᱛᱚ ᱴᱷᱤᱠ ᱜᱮᱭᱟ, keep watching and keep smiling. Thank you so much. So ᱵᱷᱟᱹᱭ, ᱱᱤᱛᱚᱜ ᱫᱚ ᱱᱚᱜᱼᱚᱭ ᱢᱤᱫᱴᱮᱡ ᱵᱚᱭᱦᱟ ᱥᱟᱞᱟᱜ ᱧᱟᱯᱟᱢ ᱦᱩᱭ ᱠᱟᱱᱟ᱾ ᱟᱨ ᱵᱷᱟᱹᱭ, ᱟᱹᱰᱤ ᱠᱟᱛᱨᱟ ᱩᱥᱩᱞ ᱜᱮᱞᱤᱧ ᱧᱮᱞᱚᱜ ᱠᱟᱱᱟ, ᱟᱹᱞᱤᱧ ᱢᱟᱞᱤᱧ ᱡᱚᱴᱟᱣ ᱟᱠᱟᱱᱟ, ᱦᱮᱸ ᱥᱮ ᱪᱮᱫ ᱞᱮᱠᱟ? ᱦᱮᱸ, ᱦᱮᱸ᱾ ᱟᱨ ᱱᱩᱠᱤᱱ ᱫᱚ ᱣᱤᱱᱤᱝ ᱴᱤᱢ ᱠᱷᱚᱱ ᱠᱤᱱ ᱠᱷᱮᱞ ᱞᱮᱫ ᱛᱟᱦᱮᱸᱫ, ᱟᱨ ᱟᱞᱮ ᱞᱳᱠᱟᱞ ᱵᱚᱭ ᱠᱟᱱᱟᱞᱮ ᱵᱷᱟᱹᱭ᱾ ᱟᱨ ᱡᱟᱦᱟᱸᱭ ᱠᱚᱯᱮ ᱧᱮᱞ ᱟᱠᱟᱫ ᱠᱷᱟᱱ, ᱞᱟᱭᱤᱠ ᱧᱚᱜ ᱠᱟᱜ ᱯᱮ, ᱴᱷᱤᱠ ᱜᱮᱭᱟ? ᱥᱮ ᱪᱮᱫ ᱞᱮᱠᱟ? ᱮᱠᱫᱚᱢ, ᱮᱠᱫᱚᱢ᱾ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱫᱟᱫᱟ ᱵᱷᱤᱰᱤᱭᱳ, ᱟᱨ ᱱᱚᱝᱠᱟ ᱜᱮ ᱟᱨ ᱵᱮᱥ ᱵᱷᱤᱰᱤᱭᱳ ᱟᱹᱜᱩ ᱞᱟᱹᱜᱤᱫ ᱡᱮᱢᱚᱱ᱾ ᱮᱠᱫᱚᱢ ᱟᱹᱰᱤ ᱟᱹᱰᱤ ᱢᱚᱥᱛ ᱢᱚᱥᱛ ᱣᱟᱞᱟ ᱵᱷᱤᱰᱤᱭᱳ ᱦᱤᱡᱩᱜᱼᱟ ᱦᱟᱸᱜ, ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱪᱚᱞᱚ, ᱴᱷᱤᱠ ᱜᱮᱭᱟ ᱵᱚᱭᱦᱟ, ᱦᱮᱸ? ᱴᱷᱤᱠ ᱜᱮᱭᱟ, ᱴᱷᱤᱠ ᱜᱮᱭᱟ᱾ ᱪᱚᱞᱚ, ᱪᱚᱞᱚ, ᱴᱷᱤᱠ᱾ ᱵᱷᱟᱹᱭ, ᱱᱤᱛᱚᱜ ᱫᱚ ᱱᱚᱝᱠᱟ ᱣᱤᱱᱟᱨ ᱴᱤᱢ ᱡᱟᱦᱟᱸ ᱞᱮᱠᱟ ᱵᱮᱱᱟᱜᱟᱲᱤ FC ᱨᱤᱱ ᱵᱚᱭᱦᱟ ᱠᱚ ᱢᱮᱱᱟᱜ ᱠᱚᱣᱟ, ᱩᱱᱠᱩ ᱥᱟᱞᱟᱜ ᱵᱚᱱ ᱧᱟᱯᱟᱢᱟ, ᱟᱠᱚᱣᱟᱜ ᱨᱤᱭᱮᱠᱥᱚᱱ ᱵᱚ ᱟᱸᱡᱚᱢᱟ, ᱪᱮᱫ ᱠᱚᱠᱚ ᱞᱟᱹᱭᱮᱜᱼᱟ᱾ ᱪᱚᱞᱚ, ᱫᱮᱞᱟ ᱵᱚᱱ ᱮᱦᱚᱵ ᱞᱮᱜᱮ᱾ ᱪᱚᱞᱚ, ᱱᱚᱝᱠᱟ ᱵᱚᱭᱦᱟ, ᱞᱟᱹᱭ ᱛᱟᱞᱟᱝ ᱢᱮ ᱢᱟ᱾ ᱦᱮᱸ, ᱦᱮᱸ᱾ ᱟᱹᱰᱤ ᱨᱟᱹᱥᱠᱟᱹ ᱞᱮ ᱴᱷᱤᱠᱟᱹᱭᱮᱜᱼᱟ, ᱯᱷᱟᱭᱱᱟᱞ ᱫᱟᱲᱮ ᱠᱟᱛᱮᱫ᱾ ᱮᱠᱫᱚᱢ ᱨᱟᱹᱥᱠᱟᱹ ᱫᱚ ᱵᱩᱡᱷᱟᱹᱜ ᱜᱮᱭᱟ, ᱥᱮ ᱪᱮᱫ ᱞᱮᱠᱟ? ᱦᱳᱭ, ᱦᱳᱭ᱾ ᱟᱨ ᱪᱮᱫ ᱥᱤᱨᱯᱟᱹᱢ ᱧᱟᱢ ᱠᱮᱫ ᱛᱟᱞᱟᱝᱟ, ᱚᱱᱟ ᱞᱟᱹᱭ ᱟᱠᱚ ᱛᱟᱞᱟᱝ ᱢᱮ᱾ ᱚᱱᱟ ᱫᱚ ᱵᱮᱥᱴ ᱰᱤᱯᱷᱮᱱᱰᱟᱨ᱾ ᱵᱮᱥᱴ ᱰᱤᱯᱷᱮᱱᱰᱟᱨ ᱵᱟᱝ? ᱦᱳᱭ, ᱦᱳᱭ᱾ ᱵᱮᱥᱴ ᱰᱤᱯᱷᱮᱱᱰᱟᱨ ᱨᱮᱭᱟᱜ ᱴᱨᱚᱯᱷᱤ᱾ ᱴᱨᱚᱯᱷᱤ᱾ ᱟᱨ ᱱᱚᱜᱼᱚᱭ ᱛᱟᱞᱟᱝ ᱟᱹᱰᱤ ᱢᱟᱨᱟᱝ ᱤᱧ ᱞᱮᱠᱟᱱᱟᱜ ᱮᱠᱫᱚᱢ ᱮᱯᱷᱤᱞ ᱴᱟᱣᱟᱨ ᱞᱮᱠᱟᱱᱟᱜ ᱴᱨᱚᱯᱷᱤ ᱵᱷᱟᱹᱭ, ᱤᱧ ᱞᱮᱠᱟ ᱜᱮ ᱩᱥᱩᱞᱟ, ᱪᱟᱢᱯᱤᱭᱟᱱ ᱴᱨᱚᱯᱷᱤ, ᱦᱮᱸ ᱥᱮ? ᱥᱟᱶᱛᱮ 50,000᱾ 50,000 ᱴᱟᱠᱟ ᱨᱮᱭᱟᱜ ᱯᱩᱭᱥᱟᱹ, ᱡᱟᱦᱟᱸ ᱫᱚ ᱛᱮᱦᱮᱧ ᱫᱚ ᱦᱟᱸᱜ ᱟᱵᱚ ᱯᱩᱨᱟᱹ ᱯᱟᱹᱴᱤ ᱥᱟᱹᱴᱤ ᱪᱟᱞᱟᱜᱼᱟ ᱯᱟᱞᱮᱱ᱾ ᱮᱠᱫᱚᱢ, ᱚᱱᱟ ᱫᱚ ᱫᱤᱱ ᱵᱷᱳᱨ ᱨᱮᱭᱟᱜ, ᱢᱟᱱᱮ, ᱪᱮᱫ ᱠᱚ ᱞᱟᱹᱭᱟ, ᱢᱮᱦᱱᱚᱛ ᱠᱟᱱᱟ ᱥᱮ ᱵᱷᱟᱹᱭ, ᱚᱱᱟ ᱫᱚ ᱠᱚᱨᱟᱣ ᱫᱚᱨᱠᱟᱨ ᱜᱮ᱾ ᱨᱮᱸᱜᱮᱡ ᱛᱮᱛᱟᱝ ᱩᱱᱟᱹᱜ ᱵᱚ ᱠᱚᱥᱴᱚ ᱟᱠᱟᱱᱟ, ᱥᱮ ᱪᱮᱫ ᱞᱮᱠᱟ? ᱦᱳᱭ, ᱦᱳᱭ᱾ ᱮᱠᱫᱚᱢ, ᱮᱠᱫᱚᱢ, ᱮᱠᱫᱚᱢ᱾ ᱥᱮᱛᱟᱜ ᱨᱮ ᱴᱷᱤᱠᱟᱹᱭᱮᱫ ᱜᱮᱭᱟᱢ᱾ ᱥᱳ, ᱱᱩᱠᱩ ᱵᱚᱭᱦᱟ ᱠᱚ ᱛᱟᱵᱚᱱ ᱵᱮᱱᱟᱜᱟᱹᱰᱤᱭᱟᱹ ᱟᱹᱛᱩ ᱨᱤᱱ, ᱟᱨ ᱩᱱᱠᱩ ᱠᱚ ᱱᱮᱣᱛᱟ ᱠᱟᱹᱫᱤᱧᱟ, ᱤᱧ ᱪᱟᱞᱟᱜᱼᱟ ᱱᱤᱦᱟᱹᱛᱤ, ᱟᱨ ᱚᱸᱰᱮᱱ ᱠᱚ ᱦᱚᱲ ᱥᱟᱞᱟᱜ ᱧᱟᱯᱟᱢᱟᱹᱧ, ᱪᱮᱫᱟᱜ ᱥᱮ ᱵᱟᱠᱚ ᱧᱮᱞ ᱵᱟᱲᱟ ᱠᱟᱹᱫᱤᱧᱟ ᱥᱮ ᱵᱷᱟᱹᱭ, ᱥᱮ ᱪᱮᱫ ᱞᱮᱠᱟ? ᱦᱳᱭ, ᱦᱳᱭ᱾ ᱮᱠᱫᱚᱢ, ᱪᱟᱞᱟᱜ ᱛᱟᱵᱚᱱ ᱢᱮ᱾ ᱱᱤᱦᱟᱹᱛᱤ ᱪᱟᱞᱟᱜ ᱤᱧ ᱦᱟᱸᱜ, ᱟᱨ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱤᱫᱤ ᱛᱟᱵᱚᱱ ᱯᱮ᱾ ᱪᱚᱞᱚ, ᱴᱷᱤᱠ ᱜᱮᱭᱟ᱾ ᱦᱮᱸ, ᱱᱚᱜᱼᱚ ᱱᱚᱝᱠᱟ ᱢᱤᱫᱴᱟᱝ ᱵᱚᱭᱦᱟ ᱥᱟᱞᱟᱜ ᱧᱟᱯᱟᱢ ᱦᱩᱭ ᱠᱟᱱᱟ, ᱟᱨ ᱤᱧ ᱥᱟᱞᱟᱜ ᱯᱷᱳᱴᱳᱭ ᱠᱷᱤᱪᱟᱹᱜ ᱞᱟᱹᱜᱤᱫ ᱱᱟ᱾ ᱥᱳ, ᱴᱷᱤᱠ ᱜᱮᱭᱟ, ᱧᱮᱞ ᱞᱮᱜᱮ ᱵᱚ ᱚᱠᱟ ᱞᱮᱠᱟ ᱦᱟᱸᱜ᱾ ᱫᱮᱞᱟ᱾ ᱚᱠᱟ ᱞᱮᱠᱟ ᱞᱤᱧ ᱧᱮᱞᱚᱜ ᱠᱟᱱᱟ ᱵᱷᱟᱹᱭ? ᱵᱷᱟᱹᱭ, ᱤᱧ ᱥᱟᱞᱟᱜ ᱧᱟᱯᱟᱢ ᱠᱟᱛᱮ ᱪᱮᱫ ᱞᱮᱠᱟ ᱵᱩᱡᱷᱟᱹᱣ ᱠᱮᱫ ᱛᱟᱞᱟᱝᱟ, ᱢᱟ ᱞᱟᱹᱭ ᱢᱮ? ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱟᱢ ᱥᱟᱶ ᱧᱟᱯᱟᱢ ᱞᱟᱜᱟᱱ ᱛᱮ ᱟᱹᱰᱤ ᱡᱳᱨ ᱢᱚᱱᱮ ᱨᱟᱹᱥᱠᱟᱹ ᱨᱮ ᱛᱟᱦᱮᱸ ᱞᱮᱱᱟ᱾ ᱮᱠᱫᱚᱢ, ᱮᱠᱫᱚᱢ, ᱮᱠᱫᱚᱢ᱾ ᱵᱟᱝᱟ, ᱥᱟᱹᱨᱤ ᱠᱟᱛᱷᱟ ᱜᱮ᱾ ᱵᱟᱭ ᱟᱸᱡᱚᱢᱚᱜ ᱠᱟᱱᱟ ᱥᱮ ᱪᱮᱫ ᱦᱚᱸ? ᱛᱚ ᱴᱷᱤᱠ ᱜᱮᱭᱟ, ᱟᱨᱦᱚᱸ ᱚᱱᱠᱟ ᱜᱮ ᱧᱟᱯᱟᱢ ᱟᱵᱚ, ᱦᱮᱸ ᱥᱮ? ᱪᱚᱞᱚ, ᱴᱷᱤᱠ ᱜᱮᱭᱟ᱾ ᱟᱨ ᱦᱚᱞᱟ ᱢᱟ ᱟᱹᱰᱤ ᱧᱤᱫᱟᱹ ᱦᱮᱡ ᱦᱩᱭᱱᱟ, ᱟᱨ ᱵᱷᱟᱹᱭ, ᱢᱟᱫᱷᱮᱨ ᱦᱤᱞᱳᱜ ᱚᱱᱠᱟ ᱡᱟᱹᱯᱤᱫ ᱵᱟᱝ ᱦᱩᱭ ᱞᱮᱱ ᱛᱟᱦᱮᱸᱫ, ᱛᱮᱦᱮᱧ ᱟᱹᱰᱤ ᱡᱟᱹᱯᱤᱫ ᱦᱩᱭᱱᱟ ᱛᱮᱦᱮᱧ ᱫᱚ ᱢᱚᱡᱽ ᱫᱷᱟᱨᱟ᱾ ᱟᱨ ᱟᱹᱰᱤ ᱦᱚᱲ ᱥᱟᱞᱟᱜ ᱧᱟᱯᱟᱢ ᱦᱩᱭᱱᱟ ᱵᱷᱟᱹᱭ, ᱟᱨ ᱡᱟᱦᱟᱸ ᱛᱤᱱᱟᱹᱜ ᱜᱟᱛᱮ ᱠᱚ, ᱱᱟᱣᱟ ᱜᱟᱛᱮ ᱠᱚ, ᱢᱟᱨᱮ ᱜᱟᱛᱮ ᱠᱚ, ᱥᱟᱶᱛᱮ ᱟᱨ ᱵᱚᱭᱦᱟ ᱠᱚ ᱥᱟᱞᱟᱜ ᱧᱟᱯᱟᱢ ᱦᱩᱭᱱᱟ᱾ ᱟᱨ ᱟᱹᱰᱤ ᱱᱟᱯᱟᱭ ᱵᱩᱡᱷᱟᱹᱣ ᱮᱱᱟ, ᱵᱮᱥ ᱵᱩᱡᱷᱟᱹᱣ ᱮᱱᱟ ᱤᱧ ᱥᱟᱞᱟᱜ ᱧᱟᱯᱟᱢ ᱠᱟᱛᱮ᱾ ᱟᱠᱚ ᱦᱚᱸ ᱱᱟᱯᱟᱭ ᱠᱚ ᱵᱩᱡᱷᱟᱹᱣ ᱠᱮᱜᱼᱟ, ᱯᱷᱳᱴᱳ ᱠᱚᱠᱚ ᱠᱷᱤᱪᱟᱹᱣ ᱮᱱᱟ᱾ ᱥᱳ, ᱚᱨᱡᱩᱱ ᱫᱟᱫᱟ ᱥᱟᱞᱟᱜ ᱧᱟᱯᱟᱢ ᱦᱩᱭᱱᱟ, ᱢᱚᱦᱟᱵᱤᱨ ᱢᱩᱨᱢᱩ ᱫᱟᱫᱟ ᱥᱟᱞᱟᱜ ᱧᱟᱯᱟᱢ ᱦᱩᱭᱱᱟ, ᱟᱹᱰᱤ ᱟᱭᱢᱟ ᱦᱚᱲ ᱥᱟᱞᱟᱜ ᱧᱟᱯᱟᱢ ᱦᱩᱭᱱᱟ᱾ ᱚᱱᱟ ᱫᱚ ᱵᱷᱤᱰᱤᱭᱳ ᱨᱮᱯᱮ ᱧᱮᱞ ᱠᱮᱫ ᱜᱮᱭᱟ ᱡᱟᱦᱟᱸ ᱞᱮᱠᱟ᱾ ᱢᱟᱹᱭ ᱵᱷᱟᱹᱭ, ᱟᱭᱢᱟ ᱟᱭᱢᱟ ᱥᱟᱨᱦᱟᱣ᱾ ᱟᱨ ᱚᱱᱠᱟ ᱜᱮ ᱵᱷᱟᱹᱭ ᱱᱟᱯᱟᱭ ᱱᱟᱯᱟᱭ ᱵᱷᱤᱰᱤᱭᱳ ᱟᱯᱮ ᱴᱷᱮᱱᱤᱧ ᱟᱹᱜᱩ ᱥᱮᱴᱮᱨᱟ᱾ ᱢᱟ ᱛᱚᱵᱮ ᱠᱷᱟᱱ ᱱᱚᱝᱠᱟ ᱛᱟᱦᱮᱸᱜᱼᱟ ᱛᱮᱦᱮᱧᱟᱜ ᱵᱷᱤᱰᱤᱭᱳ ᱫᱚ᱾ ᱧᱟᱯᱟᱢ ᱟᱵᱚ ᱟᱨ ᱢᱤᱫᱴᱟᱝ ᱱᱟᱣᱟ ᱵᱷᱤᱰᱤᱭᱳ ᱨᱮ᱾ ᱢᱟ ᱛᱚᱵᱮ ᱠᱷᱟᱱ ᱵᱟᱭ ᱵᱟᱭ, ᱡᱚᱦᱟᱨ᱾